ᱥᱟᱴᱟ ᱠᱮᱜᱼᱟ, ᱥᱟᱴᱟ ᱫᱚ᱾ ᱟᱨ ᱫᱷᱤᱨᱮ ᱫᱷᱤᱨᱮ᱾ ᱟᱡ ᱟᱪᱪᱷᱟ ᱫᱷᱩᱯ ᱦᱮ᱾ ᱛᱤᱦᱤᱧ ᱫᱚ ᱢᱚᱡᱽ ᱜᱮ ᱥᱤᱛᱩᱝ ᱠᱟᱜᱼᱟ, ᱠᱤᱪᱨᱤᱡ ᱠᱚ ᱦᱚᱞᱟᱱᱟᱜ ᱦᱮᱱᱟᱜ ᱛᱟᱞᱮᱭᱟ ᱪᱷᱟᱹᱛ ᱨᱮ᱾ ᱚᱠᱚᱭ ᱪᱚ ᱪᱷᱟᱹᱛ ᱮ ᱦᱮᱡ ᱞᱮᱱ, ᱱᱚᱜᱼᱚᱭ ᱡᱷᱤᱡ ᱜᱮ᱾ ᱥᱩᱱᱩᱢ ᱠᱚᱧ ᱚᱡᱚᱜ ᱠᱮᱫᱟ ᱵᱚᱦᱚᱜ ᱨᱮ, ᱵᱟᱹᱧ ᱚᱡᱚᱜ ᱫᱟᱲᱮᱭᱟᱜ ᱠᱟᱱ ᱛᱟᱦᱮᱱᱟ᱾ ᱟᱨ ᱵᱤᱴᱤ ᱡᱟᱹᱯᱤᱫ ᱠᱮᱫ ᱛᱤᱧᱟᱹ ᱜᱟᱛᱮ ᱠᱚ, ᱱᱚᱜᱼᱚᱭ ᱱᱚᱸᱰᱮ ᱡᱟᱹᱯᱤᱫ ᱠᱟᱫᱮᱭᱟᱹᱧ ᱵᱤᱴᱤ᱾ ᱠᱤᱪᱨᱤᱡ ᱤᱧ ᱥᱟᱯᱷᱟ ᱠᱮᱫᱟ ᱱᱚᱜᱼᱚᱭ, ᱟᱨ ᱠᱤᱪᱨᱤᱡ ᱤᱧ ᱥᱟᱯᱷᱟᱭᱮᱫ ᱠᱟᱱ ᱛᱟᱦᱮᱱᱟ᱾ ᱮᱱᱟᱝ ᱥᱮᱛᱟᱜ ᱨᱤᱧ ᱥᱚᱨᱚᱯ ᱞᱟᱦᱟ ᱠᱮᱫᱟ ᱠᱤᱪᱨᱤᱡ, ᱟᱫᱚ ᱵᱤᱴᱤ ᱢᱤᱫ ᱜᱷᱟᱹᱲᱤ ᱛᱷᱤᱨᱚᱜ ᱠᱟ ᱛᱷᱤᱨ ᱮᱱᱟ᱾ ᱟᱫᱚ ᱤᱱᱟᱹ ᱠᱤᱪᱨᱤᱡ ᱤᱧ ᱥᱟᱯᱷᱟᱭᱮᱫ ᱛᱟᱦᱮᱱᱟ, ᱠᱤᱪᱨᱤᱡ ᱤᱧ ᱥᱟᱯᱷᱟᱭᱮᱫ ᱠᱟᱱ ᱛᱟᱦᱮᱱᱟ, ᱤᱱᱟᱹ ᱛᱟᱠ ᱨᱮᱜᱮ ᱵᱤᱴᱤ ᱫᱚ ᱚᱸᱰᱮ ᱪᱷᱤᱪᱤ ᱠᱮᱫ ᱛᱤᱧᱟᱹ, ᱪᱷᱤᱪᱤ ᱠᱮᱫᱟ ᱟᱨ ᱱᱚᱝᱠᱟᱭ ᱥᱤᱯᱤ ᱠᱮᱫᱟ ᱮᱱᱛᱮ ᱜᱟᱛᱮ ᱠᱚ᱾ ᱟᱫᱚ ᱵᱟᱹᱵᱩᱭ ᱦᱚᱦᱚ ᱟᱹᱫᱤᱧᱟ, "ᱢᱟᱢᱤ, ᱵᱤᱴᱤ ᱪᱷᱤᱪᱤ ᱪᱷᱩ ᱨᱟᱦᱤ ᱦᱮ᱾" ᱟᱨ ᱵᱟᱵᱟ ᱟᱠ ᱵᱟᱠ ᱤᱧ ᱧᱤᱨ ᱩᱰᱩᱠ ᱮᱱᱟ ᱜᱟᱛᱮ ᱠᱚ, ᱠᱤᱪᱨᱤᱡ ᱥᱟᱯᱷᱟ ᱛᱩᱞᱩᱡ ᱫᱷᱟᱱᱫᱩᱜ ᱢᱟᱱᱫᱩᱜ ᱧᱤᱨ ᱩᱰᱩᱠ ᱮᱱᱟᱧ ᱞᱟᱹᱭ ᱟᱯᱮ ᱠᱟᱱᱟ᱾ ᱟᱫᱚ ᱚᱱᱮ ᱵᱟᱛᱷᱨᱩᱢ ᱤᱧ ᱟᱫᱮᱨ ᱠᱮᱫᱟ, ᱫᱟᱜ ᱞᱚᱞᱚ ᱛᱟᱦᱮᱸ ᱠᱟᱱᱟ᱾ ᱟᱨᱤᱧ ᱞᱟᱹᱭ ᱟᱯᱮᱭᱟ, ᱟᱫᱚ ᱚᱱᱟ ᱠᱤᱪᱨᱤᱡ ᱥᱟᱯᱷᱟ ᱥᱟᱯᱷᱟ ᱛᱩᱞᱩᱡ ᱩᱱᱤᱧ ᱰᱟᱹᱵᱽᱨᱟᱹ ᱥᱟᱯᱷᱟ ᱠᱮᱫᱮᱭᱟ᱾ ᱤᱥᱠᱮ ᱵᱟᱫ ᱫᱟᱠᱟᱧ ᱪᱚᱸᱫᱟ ᱟᱠᱟᱫ ᱛᱟᱦᱮᱱᱟ ᱜᱟᱛᱮ ᱠᱚ᱾ ᱫᱟᱠᱟᱧ ᱪᱚᱸᱫᱟ ᱟᱠᱟᱫ ᱛᱟᱦᱮᱱᱟ, ᱫᱟᱠᱟ ᱦᱚᱸ ᱤᱥᱤᱱᱚᱜ ᱠᱟᱱ ᱛᱤᱧᱟᱹ, ᱱᱚᱰᱮ ᱵᱤᱴᱤ ᱦᱚᱸᱭ ᱪᱷᱤᱪᱤ ᱠᱮᱫᱟ, ᱠᱤᱪᱨᱤᱡ ᱤᱧ ᱥᱟᱯᱷᱟᱭᱮᱫᱟ᱾ ᱟᱨ ᱛᱟᱭᱱᱚᱢ ᱛᱮ ᱟᱫᱚᱧ ᱢᱮᱱᱫᱟ, ᱞᱚᱞᱚ ᱫᱟᱜ ᱤᱧ ᱯᱷᱮᱴᱟᱣ ᱴᱷᱤᱠ ᱠᱮᱫᱟ ᱴᱟᱵ ᱨᱮ, ᱟᱫᱚᱧ ᱢᱮᱱᱫᱟ, ᱛᱟᱦᱮᱸ ᱦᱚᱪᱚ ᱜᱮ᱾ ᱟᱨ ᱫᱟᱠᱟ ᱡᱚᱢ ᱤᱧ ᱞᱟᱦᱟ ᱠᱟᱜ ᱞᱮᱜᱮ, ᱵᱟᱠᱷᱟᱡ ᱫᱟᱠᱟ ᱡᱚᱣᱟᱜᱼᱟ ᱱᱟᱦᱟᱜ, ᱤᱥᱤᱱ ᱢᱤᱫ ᱜᱷᱟᱹᱲᱤᱡ ᱫᱟᱠᱟ ᱡᱚᱣᱟᱜ ᱛᱤᱧᱟᱹ᱾ ᱤᱥᱠᱮ ᱵᱟᱫ ᱪᱚᱞᱚ, ᱛᱚ ᱫᱟᱠᱟ ᱦᱚᱸᱧ ᱟᱹᱬᱤᱡ ᱠᱮᱫᱟ, ᱥᱟᱹᱛ ᱠᱮᱫᱟᱹᱧ, ᱵᱤᱴᱤ ᱦᱚᱸᱧ ᱰᱟᱹᱵᱽᱨᱟᱹ ᱠᱮᱫᱮᱭᱟ, ᱠᱤᱪᱨᱤᱡ ᱦᱚᱸᱧ ᱥᱟᱯᱷᱟ ᱠᱮᱫᱟ, ᱥᱩᱱᱩᱢ ᱠᱚᱧ ᱚᱡᱚᱜ ᱟᱫᱮᱭᱟ, ᱢᱟᱹᱞᱤᱥ ᱧᱚᱜ ᱠᱮᱫᱮᱭᱟᱹᱧ, ᱟᱨ ᱱᱚᱛᱮ ᱦᱚᱵᱚᱨ ᱠᱟᱫᱮᱭᱟᱹᱧ᱾ ᱤᱱᱠᱟ ᱛᱩᱞᱩᱡ ᱜᱮ, ᱟᱨ ᱥᱩᱱᱩᱢ ᱠᱚᱧ ᱚᱡᱚᱜ ᱟᱫᱮᱭᱟ, ᱤᱱᱠᱟ ᱛᱮᱜᱮ ᱦᱟᱱᱛᱮ ᱡᱟᱹᱯᱤᱫ ᱮᱫᱟ᱾ ᱦᱟᱯᱮ ᱵᱮᱴᱟ, ᱵᱮᱴᱟ᱾ ᱟᱨ ᱡᱟᱹᱯᱤᱫ ᱡᱟᱹᱯᱤᱫ ᱛᱮ ᱡᱟᱹᱯᱤᱫ ᱠᱮᱫᱟ ᱜᱟᱛᱮ ᱠᱚ, ᱜᱤᱛᱤᱡ ᱠᱮᱫᱮᱭᱟᱹᱧ᱾ ᱛᱚ ᱚᱱᱮ ᱚᱱᱠᱟ ᱜᱮ ᱤᱧ ᱡᱚᱛᱚ ᱠᱟᱹᱢᱤᱧ ᱠᱚᱨᱟᱣᱮᱫ ᱠᱟᱱᱟ ᱥᱮ ᱡᱚᱛᱚ ᱠᱟᱹᱢᱤᱧ ᱥᱟᱹᱛᱮᱫ ᱠᱟᱱᱟ ᱥᱮ ᱯᱷᱟᱭᱱᱟᱞᱤ, ᱢᱚᱛᱞᱚᱵ ᱵᱟᱠᱚ ᱢᱮᱱᱟ ᱠᱤ ᱦᱟᱯᱮ ᱛᱮ ᱵᱮᱴᱟ, ᱥᱮ ᱡᱚᱛᱚ ᱠᱟᱹᱢᱤᱧ ᱥᱟᱹᱛ ᱠᱤᱫᱟᱹᱧ ᱢᱚᱡᱽ ᱜᱮ ᱜᱟᱛᱮ ᱠᱚ᱾ ᱟᱨ ᱪᱮᱫ ᱠᱚ ᱢᱮᱱᱟ, ᱦᱮᱸ, ᱚᱱᱠᱟ ᱜᱮ ᱵᱟᱠᱚ ᱢᱮᱱᱟ, ᱡᱟᱦᱟᱸ ᱛᱤᱱᱟᱹᱜ ᱵᱚᱞᱮ ᱮᱥᱠᱟᱨ ᱟᱭᱳ ᱦᱚᱲᱮᱢ ᱛᱟᱦᱮᱱ, ᱵᱚᱞᱮ ᱟᱞᱚᱢ ᱤᱭᱟᱹᱜᱼᱟ, ᱵᱟᱠᱚ ᱢᱮᱱᱟ, ᱵᱚᱞᱮ ᱟᱞᱚᱢ ᱱᱟᱨᱵᱷᱟᱥᱚᱜᱼᱟ, ᱢᱚᱛᱞᱚᱵ ᱦᱤᱢᱢᱚᱛ ᱠᱮ ᱥᱟᱛ ᱥᱟᱱᱟᱢᱟᱜ ᱪᱤᱠᱟᱭ ᱢᱮ, ᱛᱚᱢ ᱪᱤᱠᱟ ᱫᱟᱲᱮᱭᱟᱜ ᱜᱮᱭᱟ᱾ ᱦᱮᱸ, ᱛᱷᱚᱲᱟ ᱜᱟᱱ ᱡᱟᱦᱟᱱᱟᱜ ᱡᱚᱢ ᱧᱩ ᱨᱮᱱᱟᱜ ᱥᱟᱹᱦᱤ ᱥᱚᱢᱚᱭ ᱫᱚ ᱵᱟᱝ ᱛᱟᱦᱮᱱᱟ, ᱰᱤᱞᱮ ᱦᱩᱭᱩᱜ ᱜᱮᱭᱟ, ᱞᱮᱴ ᱥᱮᱴ ᱛᱮ ᱡᱟᱦᱟᱱᱟᱜ ᱮᱢ ᱪᱤᱠᱟᱭᱟ, ᱞᱮᱠᱤᱱ ᱠᱟᱹᱴᱤᱡ ᱜᱤᱫᱽᱨᱟᱹ ᱠᱚ ᱛᱟᱦᱮᱱ ᱠᱷᱟᱡ ᱫᱚ ᱟᱢᱟᱜ ᱦᱤᱥᱟᱹᱵ ᱛᱮᱫᱚ ᱵᱟᱝ ᱪᱟᱞᱟᱜ ᱡᱟᱹᱨᱩᱲ, ᱵᱟᱢ ᱪᱟᱞᱟᱣ ᱫᱟᱲᱮᱭᱟᱜᱼᱟ᱾ ᱜᱤᱫᱽᱨᱟᱹ ᱪᱮᱫ ᱞᱮᱠᱟᱭ ᱛᱟᱦᱮᱱ ᱛᱟᱢᱟ, ᱚᱱᱟ ᱦᱤᱥᱟᱹᱵ ᱛᱮᱢ ᱪᱟᱞᱟᱣ ᱫᱟᱲᱮᱭᱟᱜᱼᱟ᱾ ᱛᱚ ᱧᱮᱞ ᱢᱮ, ᱤᱧ ᱱᱤᱛᱚᱜ ᱪᱮᱫ ᱞᱮᱠᱟ ᱤᱧ ᱥᱟᱶᱛᱮ ᱚᱠᱚᱭ ᱦᱚᱸ ᱵᱟᱹᱱᱩᱜ ᱠᱚ ᱨᱮᱦᱚᱸ, ᱢᱚᱛᱞᱚᱵ ᱛᱟᱦᱮᱸ ᱫᱟᱲᱮᱭᱟᱜ ᱠᱟᱱ ᱜᱮᱭᱟᱞᱮ, ᱚᱱᱠᱟᱱ ᱠᱟᱛᱷᱟ ᱫᱚ ᱵᱟᱝ ᱠᱟᱱᱟ, ᱵᱚᱞᱮ ᱛᱟᱦᱮᱸ ᱫᱟᱲᱮᱭᱟᱜ ᱠᱟᱱ ᱜᱮᱭᱟᱞᱮ, ᱡᱚᱛᱚ ᱜᱮᱞᱮ ᱪᱤᱠᱟᱹ ᱫᱟᱲᱮᱭᱟᱜ ᱠᱟᱱᱟ, ᱡᱚᱢ ᱫᱟᱞᱮ, ᱧᱩᱭ ᱫᱟᱞᱮ᱾ ᱦᱮᱸ, ᱛᱷᱚᱲᱟ ᱜᱟᱱ ᱢᱟᱨᱠᱮᱴ ᱪᱟᱞᱟᱜ, ᱥᱚᱵᱽᱡᱤ ᱩᱵᱡᱤ ᱞᱟᱱᱮ ᱛᱷᱚᱲᱟ ᱜᱟᱱ ᱫᱤᱠᱠᱟᱛ ᱦᱩᱭᱩᱜᱼᱟ ᱵᱚᱞᱮ᱾ ᱟᱫᱚ ᱚᱱᱟ ᱦᱚᱸ ᱪᱚᱞᱚ, ᱚᱱᱟ ᱦᱚᱸ ᱢᱚᱛᱞᱚᱵ ᱟᱹᱜᱩ ᱫᱟᱲᱮᱭᱟᱜ ᱜᱤᱭᱟᱹᱧ᱾ ᱢᱮᱱ ᱞᱮᱠᱷᱟᱡ ᱫᱚ ᱡᱮᱭᱥᱮ ᱫᱚ ᱫᱚᱠᱟᱱ ᱠᱚᱛᱮ ᱢᱟᱨᱟᱝ ᱜᱤᱫᱽᱨᱟᱹᱧ ᱤᱫᱤ ᱠᱤᱱᱟ, ᱴᱳᱴᱳ ᱨᱮᱧ ᱴᱷᱤᱠᱟᱹᱧ, ᱵᱷᱟᱲᱟ ᱴᱷᱤᱠᱟᱹᱧ, ᱟᱨᱤᱧ ᱦᱮᱡ ᱮᱱ ᱜᱮ ᱚᱱᱠᱟ᱾ ᱟᱫᱚ ᱱᱤᱛ ᱦᱟᱹᱵᱤᱡ ᱫᱚ ᱦᱟᱹᱱᱤ ᱨᱟᱪᱟᱜ ᱱᱩᱭ ᱨᱟᱪᱟᱜ ᱚᱱᱠᱟ ᱠᱟᱛᱮ ᱜᱮ ᱥᱚᱵᱽᱡᱤ ᱛᱚᱵᱽᱡᱤ ᱠᱚᱫᱚᱞᱮ ᱡᱚᱜᱟᱲ ᱠᱟᱜ ᱠᱟᱱᱟ᱾ ᱟᱨ ᱚᱠᱚᱭ ᱪᱚᱭ ᱦᱮᱡ ᱞᱮᱱ ᱠᱷᱟᱡ ᱫᱚ ᱤᱧ ᱫᱚ ᱛᱷᱚᱠ ᱢᱤᱫ ᱫᱷᱚᱢ ᱨᱮ ᱮᱠᱫᱚᱢ ᱯᱩᱨᱟᱹ ᱵᱷᱟᱱᱰᱟᱨ ᱥᱚᱵᱽᱡᱤᱧ ᱟᱹᱜᱩ ᱠᱟᱜᱼᱟ᱾ ᱦᱮᱸ, ᱟᱫᱚ ᱦᱟᱨᱟ ᱥᱚᱵᱽᱡᱤ ᱠᱚ ᱵᱟᱝ ᱛᱟᱦᱮᱱᱟ ᱤᱱᱟᱹᱜᱮ᱾ ᱟᱫᱚ ᱟᱹᱞᱩ ᱡᱚᱢ ᱡᱚᱢ ᱛᱮ ᱤᱧᱟᱹᱜ ᱞᱟᱡ ᱫᱚ ᱟᱹᱞᱩ ᱟᱹᱞᱩ ᱪᱟᱵᱟᱣ ᱠᱟᱱᱟ᱾ ᱵᱟᱝ ᱫᱚ ᱟᱹᱞᱩ ᱡᱚᱢ ᱛᱮᱜᱮ ᱡᱟᱹᱥᱛᱤ ᱛᱤᱧᱟᱹᱜ ᱞᱟᱡ ᱫᱚ ᱢᱚᱴᱟᱜ ᱠᱟᱱ, ᱵᱩᱡᱷᱟᱹᱣ ᱵᱟᱹᱧ ᱧᱟᱢ ᱮᱫᱟ᱾ ᱪᱚᱞᱚ ᱛᱚᱵᱮ ᱜᱟᱛᱮ ᱠᱚ, ᱠᱤᱪᱨᱤᱡ ᱱᱚᱣᱟ ᱪᱷᱟᱹᱛᱤᱧ ᱤᱫᱤ ᱠᱟᱜ ᱜᱮ, ᱵᱤᱴᱤ ᱡᱟᱹᱯᱤᱫ ᱟᱠᱟᱫᱼᱟ᱾ ᱟᱨ ᱪᱚᱞᱚ, ᱟᱨ ᱦᱚᱞᱟ ᱢᱟᱦᱫᱮᱨᱟᱜ ᱠᱤᱪᱨᱤᱡ ᱠᱚ ᱪᱷᱟᱹᱛ ᱨᱮᱜᱮ᱾ चप्पल वहाँ ऊपर में छत पे। हाँ, चलो पहनो, चलो। सट्टा क्या? सट्टा दो। हाँ, धीरे धीरे बिट्टी उठेगी। चलो। ᱛᱮᱦᱮᱧ ᱫᱚ ᱯᱟᱥᱮᱡ ᱢᱚᱡᱽ ᱜᱮ ᱥᱤᱛᱩᱝ ᱠᱟᱜᱼᱟ᱾ ᱳ, ᱛᱮᱦᱮᱧ ᱫᱚ ᱢᱚᱡᱽ ᱜᱮ ᱥᱤᱛᱩᱝ ᱠᱟᱜᱼᱟ᱾ ओ, आज अच्छा धूप है। अच्छा धूप है ना? आज अच्छा धूप है। ᱛᱮᱦᱮᱧ ᱫᱚ ᱢᱚᱡᱽ ᱜᱮ ᱥᱤᱛᱩᱝ ᱠᱟᱜᱼᱟ᱾ ᱠᱤᱪᱨᱤᱡ ᱠᱚ ᱦᱚᱞᱟᱱᱟᱜ ᱦᱮᱱᱟᱜ ᱛᱟᱞᱮᱭᱟ ᱪᱷᱟᱹᱛ ᱨᱮ᱾ ᱚᱠᱚᱭ ᱪᱚ ᱪᱷᱟᱹᱛ ᱮ ᱦᱮᱡ ᱞᱮᱱ, ᱱᱚᱜᱼᱚᱭ ᱡᱷᱤᱡ ᱜᱮ᱾ ᱱᱚᱜᱼᱚᱭ ᱠᱤᱪᱨᱤᱡ ᱞᱤᱧ ᱨᱟᱠᱟᱵ ᱫᱟ ᱜᱟᱛᱮ ᱠᱚ, ᱵᱟᱹᱵᱩ ᱛᱟᱹᱞᱤᱧ᱾ ᱟᱨᱮ ᱵᱟᱵᱟ ᱨᱮ, ᱱᱩᱠᱩ ᱠᱚ ᱦᱮᱡ ᱞᱮᱱᱟ᱾ ᱱᱚᱜᱼᱚᱭ ᱧᱮᱞ ᱛᱟᱞᱮ ᱯᱮ ᱠᱤᱪᱨᱤᱡ ᱛᱤᱱᱟᱹᱜ ᱟᱹᱰᱤ ᱢᱚᱡᱽ ᱮ ᱥᱤᱛᱩᱝ ᱠᱟᱜᱼᱟ᱾ ᱦᱮᱸ᱾ ᱛᱮᱦᱮᱧ ᱫᱚ ᱢᱚᱡᱽ ᱜᱮ ᱥᱤᱛᱩᱝ ᱠᱟᱜᱼᱟ ᱜᱟᱛᱮ ᱠᱚ, ᱱᱚᱜᱼᱚᱭ ᱠᱤᱪᱨᱤᱡ ᱛᱟᱞᱮ᱾ ᱚᱠᱟ ᱦᱤᱞᱳᱜ ᱥᱤᱛᱩᱝᱟ, ᱮᱱ ᱦᱤᱞᱳᱜ ᱫᱚ ᱵᱚᱞᱮ ᱱᱚᱣᱟ ᱪᱷᱟᱹᱛ ᱨᱮᱫᱚ ᱠᱤᱪᱨᱤᱡ ᱫᱚ ᱵᱚᱞᱮ ᱵᱟᱯ ᱨᱮ ᱵᱟᱯ, ᱚᱱᱠᱟ ᱠᱚ ᱨᱟᱠᱟᱵᱟ᱾ ᱱᱚᱜᱼᱚᱭ ᱱᱚᱣᱟ ᱠᱚᱫᱚ ᱮᱠᱮᱱ ᱟᱞᱮᱭᱟᱜ ᱠᱤᱪᱨᱤᱡ ᱠᱟᱱᱟ᱾ ᱱᱚᱜᱼᱚᱭ ᱱᱚᱣᱟ ᱨᱮ ᱱᱚᱜᱼᱚᱭ ᱱᱚᱣᱟ ᱠᱚᱫᱚ ᱟᱞᱮᱭᱟᱜ ᱠᱤᱪᱨᱤᱡ ᱠᱟᱱᱟ᱾ ᱚᱱᱮ ᱚᱸᱰᱮ ᱦᱚᱸ, ᱦᱟᱱᱮ ᱦᱟᱸᱰᱮ ᱦᱟᱹᱵᱤᱡ, ᱟᱨ ᱱᱚᱣᱟᱴᱟᱜ ᱛᱟᱹᱨ ᱨᱮᱦᱚᱸ ᱮᱠᱮᱱ ᱟᱞᱮᱭᱟᱜ ᱠᱟᱱᱟ᱾ ᱟᱨ ᱦᱚᱸᱜᱼᱚᱭ ᱱᱚᱣᱟ ᱫᱚ ᱱᱩᱠᱩ ᱠᱚ ᱪᱷᱟᱞᱟ ᱠᱮᱫᱟ, ᱱᱩᱠᱩ ᱫᱤᱠᱩ, ᱱᱩᱠᱩ ᱫᱤᱠᱩ ᱠᱚ ᱪᱷᱟᱞᱟ ᱠᱮᱫᱟ᱾ ᱱᱚᱜᱼᱚᱭ ᱨᱚᱦᱚᱲᱮᱱ ᱛᱟᱠᱚᱣᱟ᱾ ᱩᱱᱠᱩ ᱫᱚ ᱣᱟᱥᱤᱝ ᱢᱮᱥᱤᱱ ᱢᱮᱱᱟᱜ ᱛᱟᱠᱚᱣᱟ, ᱢᱮᱥᱤᱱ ᱨᱮ ᱛᱷᱚᱲᱟ ᱠᱚ ᱨᱚᱦᱚᱲ ᱧᱚᱜ ᱠᱟᱛᱮ, ᱪᱤᱠᱟ ᱧᱚᱜ ᱠᱟᱛᱮ ᱪᱚᱠᱚ ᱟᱹᱜᱩᱭᱮᱫ ᱠᱟᱱ, ᱢᱤᱫ ᱜᱷᱟᱹᱲᱤᱡ ᱛᱮ ᱨᱚᱦᱚᱲᱚᱜ ᱛᱟᱠᱚᱣᱟ᱾ ᱟᱞᱮᱭᱟᱜ ᱠᱤᱪᱨᱤᱡ ᱢᱟ ᱨᱚᱦᱚᱲ ᱜᱮ ᱵᱟᱝ ᱨᱚᱦᱚᱲ ᱜᱚᱫᱚᱜ ᱛᱟᱞᱮ᱾ ᱛᱮᱦᱮᱧ ᱫᱚ ᱮᱱᱦᱚᱸ ᱠᱟᱯᱷᱤ ᱵᱟᱲᱤᱭᱟ ᱥᱤᱛᱩᱝ ᱠᱟᱜᱼᱟ ᱜᱟᱛᱮ ᱠᱚ, ᱟᱹᱰᱤ ᱢᱚᱡᱽ ᱥᱤᱛᱩᱝ ᱠᱟᱜᱼᱟ᱾ ᱥᱳ ᱛᱚᱵᱮ ᱠᱤᱪᱨᱤᱡ ᱠᱚᱧ ᱛᱟᱥᱮ ᱠᱟᱜ ᱞᱮᱜᱮ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮᱭᱟ, ᱱᱟᱯᱟᱭ ᱜᱮ ᱢᱮᱱᱟᱜ ᱯᱮᱭᱟ᱾ ᱛᱮᱦᱮᱧᱟᱜ ᱢᱤᱫᱴᱮᱱ ᱱᱤᱭᱩ ᱵᱞᱚᱜᱽᱥ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱪᱚᱞᱚ ᱵᱷᱤᱰᱤᱭᱳ ᱠᱚ ᱞᱟᱦᱟ ᱥᱮᱫ ᱧᱮᱞ ᱯᱮ, ᱪᱮᱫ ᱞᱮ ᱪᱮᱠᱟᱭᱮᱫ ᱠᱟᱱᱟ ᱱᱟᱦᱟᱜ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱠᱩᱥᱤᱭᱟᱜ ᱠᱷᱟᱡ ᱯᱮ ᱞᱟᱭᱤᱠ ᱯᱮ, ᱠᱩᱥᱤᱭᱟᱜ ᱠᱷᱟᱡ ᱯᱮ ᱞᱟᱭᱤᱠ ᱯᱮ, ᱠᱚᱢᱮᱱᱴ ᱯᱮ, ᱟᱨ ᱪᱮᱱᱮᱞ ᱦᱚᱸ ᱥᱟᱵᱥᱠᱨᱟᱭᱤᱵ ᱠᱟᱜ ᱯᱮ ᱜᱟᱛᱮ ᱠᱚ᱾ ᱟᱨ ᱪᱮᱫ ᱤᱧ ᱢᱮᱱᱟ, ᱪᱮᱫ ᱤᱧ ᱢᱮᱱᱟ, ᱪᱷᱟᱹᱛ ᱨᱮ ᱢᱮᱱᱟᱜ ᱞᱤᱭᱟᱹᱧ᱾ ᱵᱟᱹᱴᱤ ᱵᱟᱵᱟ ᱛᱟᱹᱞᱤᱧ ᱫᱮᱡ ᱠᱟᱱᱟ᱾ ᱟᱨ ᱦᱟᱱᱮ ᱧᱮᱞ ᱫᱟᱲᱮᱭᱟᱜ ᱠᱟᱱᱟ ᱯᱮ, ᱦᱟᱸᱰᱮ ᱫᱚ ᱟᱞᱮᱭᱟᱜ ᱠᱩᱰᱟᱹᱢ ᱥᱮᱫ, ᱦᱟᱱᱮ ᱦᱟᱸᱰᱮ ᱫᱚ ᱤᱭᱟᱹ ᱠᱟᱱᱟ, ᱦᱟᱱᱮ ᱦᱟᱸᱰᱮ ᱫᱚ ᱤᱭᱟᱹ ᱜᱟᱹᱰᱤ ᱱᱚᱸᱰᱮ ᱠᱷᱚᱡ ᱟᱹᱰᱤ ᱥᱩᱨ ᱜᱮᱭᱟ, ᱜᱟᱹᱰᱤ ᱦᱟᱱᱮ ᱧᱮᱞ ᱧᱟᱢᱚᱜᱼᱟ, ᱜᱟᱹᱰᱤ ᱠᱚ᱾ ᱟᱨ ᱚᱱᱟ ᱫᱚ ᱢᱚᱞ ᱠᱟᱱᱟ ᱜᱟᱛᱮ ᱠᱚ᱾ ᱟᱨ ᱢᱚᱡᱽ ᱜᱮ ᱥᱤᱛᱩᱝ ᱠᱟᱜᱼᱟ ᱛᱮᱦᱮᱧ ᱫᱚ, ᱟᱹᱰᱤ ᱢᱚᱡᱽ ᱟᱹᱭᱠᱟᱹᱜ ᱠᱟᱱᱟ᱾ ᱟᱨ ᱵᱤᱴᱤ ᱞᱟᱛᱟᱨ ᱨᱮᱞᱤᱧ ᱡᱟᱹᱯᱤᱫ ᱦᱚᱴᱚ ᱠᱟᱫᱮᱭᱟ ᱛᱷᱚᱲᱟ ᱜᱟᱱ ᱢᱤᱫ ᱜᱷᱟᱹᱲᱤ ᱪᱷᱟᱹᱛ ᱨᱮ᱾ ᱦᱮᱸ, ᱟᱨ ᱱᱤᱭᱟᱹ ᱢᱚᱡᱟ ᱠᱚᱫᱚ ᱡᱟᱹᱱᱤᱡ ᱨᱚᱦᱚᱲᱮᱱ ᱛᱟᱞᱮᱭᱟ ᱜᱟᱛᱮ ᱠᱚ᱾ ᱟᱨ ᱠᱤᱪᱨᱤᱡ ᱵᱟᱹᱱᱩᱜᱼᱟ, ᱢᱚᱡᱽ ᱛᱮ ᱵᱟᱝ ᱨᱚᱦᱚᱲᱚᱜᱼᱟ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱵᱷᱤᱰᱤᱭᱳ ᱨᱮ ᱪᱮᱫ ᱞᱮ ᱪᱮᱠᱟᱭᱟ ᱱᱟᱦᱟᱜ, ᱪᱮᱫ ᱤᱧ ᱪᱮᱠᱟᱭᱮᱫ ᱠᱟᱱᱟᱞᱮ ᱱᱟᱦᱟᱜ, ᱚᱱᱟᱜᱮ ᱞᱟᱦᱟ ᱥᱮᱫ ᱱᱟᱦᱟᱜ ᱧᱮᱞ ᱯᱮ, ᱢᱩᱪᱟᱹᱫ ᱦᱟᱹᱵᱤᱡ ᱧᱮᱞ ᱯᱮ᱾ ᱪᱚᱞᱚ ᱛᱚᱵᱮ ᱴᱷᱤᱠ ᱜᱮᱭᱟ᱾ ᱟᱹᱰᱤ ᱢᱚᱡᱽ ᱛᱮ ᱟᱹᱭᱠᱟᱹᱜ ᱠᱟᱱᱟ ᱜᱟᱛᱮ ᱠᱚ ᱪᱷᱟᱹᱛ ᱨᱮ᱾ ᱱᱤᱛᱚᱜ ᱵᱟᱹᱞᱴᱤ ᱥᱟᱵ ᱤᱫᱤ ᱥᱟᱱᱟᱭᱮᱫ ᱛᱤᱧᱟᱹ ᱠᱚᱲᱟ ᱫᱚ᱾ ᱪᱮᱫ ᱞᱮᱠᱟ ᱵᱟᱹᱞᱴᱤ ᱥᱟᱵ ᱤᱫᱤᱭᱮᱫᱟ ᱧᱮᱞ ᱯᱮ᱾ ᱪᱷᱟᱹᱛ ᱠᱷᱚᱡ ᱞᱤᱧ ᱦᱮᱡ ᱮᱱᱟ ᱜᱟᱛᱮ ᱠᱚ, ᱠᱤᱪᱨᱤᱡ ᱠᱚᱞᱤᱧ ᱛᱟᱥᱮ ᱵᱟᱲᱟ ᱦᱚᱴᱚ ᱠᱟᱫᱟ᱾ ᱟᱨ ᱛᱮᱦᱮᱧ ᱫᱚ ᱟᱹᱰᱤ ᱜᱮ ᱫᱟᱠᱟ ᱨᱮᱸᱜᱮᱡ ᱤᱫᱤᱧ ᱠᱟᱱᱟ, ᱪᱤᱠᱟᱹ ᱪᱚ᱾ ᱛᱚ ᱪᱷᱟᱹᱛ ᱠᱷᱚᱡ ᱞᱤᱧ ᱦᱮᱡ ᱮᱱᱟ ᱜᱟᱛᱮ ᱠᱚ, ᱠᱤᱪᱨᱤᱡ ᱠᱚᱞᱤᱧ ᱛᱟᱥᱮ ᱵᱟᱲᱟ ᱦᱚᱴᱚ ᱠᱟᱫᱟ᱾ ᱟᱨ ᱚᱸᱰᱮ ᱯᱷᱨᱤᱡᱽ ᱨᱮᱧ ᱧᱮᱞᱟ ᱪᱮᱫ ᱤᱧ ᱩᱛᱩᱭᱟ᱾ ᱱᱚᱜᱼᱚᱭ ᱱᱚᱣᱟᱧ ᱩᱛᱩᱭᱟ, ᱯᱷᱩᱞ ᱠᱚᱵᱤ ᱟᱨ ᱢᱟᱞᱦᱟᱱ, ᱯᱷᱩᱞ ᱠᱚᱵᱤ ᱟᱨ ᱢᱟᱞᱦᱟᱱ᱾ ᱦᱮᱸ, ᱵᱮᱴᱟ᱾ ᱛᱟᱭᱚᱢ ᱛᱮᱜᱮ ᱦᱟᱢᱵᱩᱨ ᱞᱮᱫᱟᱭ᱾ ᱚᱱᱟᱧ ᱩᱛᱩᱭᱟ᱾ ᱛᱮᱦᱮᱧ ᱢᱟ ᱪᱮᱠᱟ ᱪᱚ ᱠᱟᱡᱟᱠ ᱫᱟᱜ ᱠᱟᱱᱟ᱾ ᱦᱮᱸ ᱫᱳᱥᱛ᱾ ᱦᱟᱭ ᱫᱳᱥᱛ᱾ ᱦᱟᱭ ᱫᱳᱥᱛ᱾ तुम लोग कैसे हैं? ᱦᱮᱸ᱾ ᱟᱨ ᱪᱮᱠᱟ ᱪᱚ ᱛᱮᱦᱮᱧ ᱫᱚ ᱟᱹᱰᱤ ᱠᱟᱡᱟᱠ ᱫᱟᱠᱟ ᱨᱮᱸᱜᱮᱡ ᱠᱤᱫᱤᱧᱟ ᱜᱟᱛᱮ ᱠᱚ᱾ ᱱᱤᱛᱚᱜ ᱫᱚ ᱵᱚᱞᱮ ᱟᱹᱰᱤ ᱫᱟᱠᱟ ᱨᱮᱸᱜᱮᱡ ᱠᱤᱫᱤᱧᱟ᱾ ᱟᱨ ᱫᱟᱠᱟ ᱫᱚᱧ ᱤᱥᱤᱱ ᱠᱟᱜ ᱜᱮᱭᱟ, ᱩᱛᱩ ᱵᱟᱹᱧ ᱤᱥᱤᱱ ᱠᱟᱜᱼᱟ᱾ ᱯᱷᱤᱨ ᱩᱥᱟᱹᱨᱟ ᱡᱟᱛᱮ ᱱᱚᱜᱼᱚᱭ ᱱᱚᱣᱟ ᱠᱚᱧ ᱥᱚᱵᱽᱡᱤᱧ ᱵᱮᱱᱟᱣᱟ ᱜᱟᱛᱮ ᱠᱚ᱾ ᱪᱚᱞᱚ ᱛᱚᱵᱮ ᱩᱥᱟᱹᱨᱟ ᱩᱥᱟᱹᱨᱟᱧ ᱜᱮᱫ ᱠᱟᱜ ᱞᱮᱜᱮ, ᱠᱟᱡᱟᱠ ᱨᱮᱸᱜᱮᱡ ᱤᱧ ᱠᱟᱱᱟ ᱛᱮᱦᱮᱧ ᱫᱚ, ᱪᱮᱠᱟ ᱪᱚ ᱨᱮᱸᱜᱮᱡ ᱫᱚᱧ ᱵᱩᱡᱷᱟᱹᱣ ᱵᱟᱹᱧ ᱧᱟᱢ ᱮᱫᱟ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱩᱛᱩ ᱠᱟᱜ ᱞᱮᱜᱮ, ᱤᱥᱠᱮ ᱵᱟᱫ ᱧᱟᱯᱟᱢ ᱵᱚᱱ ᱞᱟᱦᱟᱨᱮ᱾ तुम लोग कैसे हैं दोस्त? ऐसे पसंद है ना? हाँ, ऐसे, वेरी गुड। हाय दोस्त। कैसे वो चल रहा है? कैसे वो चल रहा है? हाय दोस्त, तुम लोग कैसे हैं? हम तो कहाँ छूट लें? अभी कैमरा बंद है बेटा। बंद है? अरे। अरे। अरे, खुला हुआ है, देखो तो पहले। तो अरे यार। अब बंद कर दे। ᱯᱩᱨᱟᱹ ᱨᱮᱸᱜᱮᱡ ᱠᱟᱫᱤᱧᱟ ᱛᱮᱦᱮᱧ ᱫᱚ, ᱯᱩᱨᱟᱹ ᱨᱮᱸᱜᱮᱡ᱾ ᱟᱨ ᱵᱟᱹᱴᱤ ᱩᱛᱩ᱾ ᱱᱚᱜᱼᱚᱭ ᱱᱚᱝᱠᱟ ᱩᱛᱩ ᱧᱮᱞᱚᱜ ᱠᱟᱱᱟ ᱜᱟᱛᱮ ᱠᱚ, ᱠᱚᱢ ᱟᱸᱪ ᱨᱮ ᱛᱷᱚᱲᱟᱧ ᱞᱟᱹᱵᱤᱫ ᱧᱚᱜ ᱦᱚᱪᱚᱭᱮᱫᱟ ᱢᱟᱞᱦᱟᱱ᱾ ᱤᱥᱠᱮ ᱵᱟᱫ ᱤᱧ ᱞᱟᱜᱟᱣᱟ ᱴᱟᱢᱟᱴᱟᱨ, ᱴᱟᱢᱟᱴᱟᱨ ᱤᱧ ᱜᱮᱫ ᱴᱷᱤᱠ ᱠᱟᱜᱼᱟ ᱟᱨ ᱟᱹᱰᱤ ᱡᱟᱫᱟ ᱠᱟᱱᱟ᱾ ᱩᱛᱩᱭ ᱟᱹᱜᱩᱭᱟ, ᱩᱛᱩᱭᱮᱫ ᱠᱟᱹᱱᱟᱹᱧ ᱜᱟᱛᱮ ᱠᱚ, ᱴᱟᱢᱟᱴᱟᱨ ᱟᱨ ᱢᱟᱞᱦᱟᱱᱤᱧ ᱞᱟᱹᱵᱤᱫ ᱧᱚᱜ ᱦᱚᱪᱚᱭᱮᱫᱟ ᱤᱭᱟᱹ ᱠᱚᱢ ᱟᱸᱪ ᱨᱮ᱾ ᱟᱨ ᱟᱹᱰᱤ ᱠᱟᱡᱟᱠ ᱫᱟᱠᱟ ᱨᱮᱸᱜᱮᱡ ᱤᱫᱤᱧ ᱠᱟᱱᱟ ᱛᱮᱦᱮᱧ ᱫᱚ, ᱪᱤᱠᱟᱹᱛᱮ ᱪᱚ᱾ ᱤᱧ ᱫᱚ ᱜᱟᱛᱮ ᱠᱚ ᱠᱷᱚᱱ ᱫᱟᱠᱟ ᱨᱮᱸᱜᱮᱡ ᱤᱧ ᱠᱟᱱᱟ ᱛᱮ ᱵᱟᱹᱧ ᱞᱟᱹᱭ ᱫᱟᱲᱮᱭᱟᱜᱼᱟ ᱪᱮᱫᱟᱜ ᱫᱟᱠᱟ ᱨᱮᱸᱜᱮᱡ ᱤᱧᱟ ᱚᱠᱚᱭ ᱵᱟᱲᱟᱭ᱾ ᱠᱟᱡᱟᱠ ᱫᱟᱠᱟ ᱨᱮᱸᱜᱮᱡ ᱤᱫᱤᱧ ᱠᱟᱱᱟ᱾ ᱠᱤᱪᱨᱤᱡ ᱠᱚᱧ ᱥᱟᱯᱷᱟ ᱠᱮᱫᱟ ᱟᱭᱢᱟ, ᱚᱱᱟᱛᱮ ᱵᱟᱝ ᱫᱚ ᱪᱮᱫᱟᱜ ᱨᱮᱸᱜᱮᱡ ᱤᱫᱤᱧ ᱠᱟᱱ, ᱛᱮᱦᱮᱧ ᱫᱚ ᱟᱥᱠᱮᱛ ᱜᱤᱧ ᱵᱩᱡᱷᱟᱹᱣᱮᱫ ᱠᱟᱱᱟ᱾ ᱛᱚ ᱯᱮᱸᱭᱟᱡᱽ ᱞᱮᱱᱟ ᱡᱟᱹᱱᱤᱡ, ᱞᱟᱹᱵᱤᱫ ᱮᱱᱟ᱾ ᱱᱚᱜᱼᱚᱭ ᱥᱟᱥᱟᱝ ᱠᱚᱧ ᱞᱟᱜᱟᱣ ᱠᱮᱫᱟ ᱜᱟᱛᱮ ᱠᱚ, ᱟᱨ ᱱᱚᱣᱟ ᱴᱟᱢᱟᱴᱟᱨᱤᱧ ᱞᱟᱜᱟᱣᱟ᱾ ᱴᱟᱢᱟᱴᱚᱨ ᱞᱟᱹᱵᱤᱫᱚᱜᱼᱟ ᱵᱷᱤᱛᱨᱤ ᱨᱮ, ᱚᱱᱟ ᱛᱚᱯᱟ ᱠᱤᱫᱟᱹᱧ᱾ ᱴᱟᱢᱟᱴᱚᱨ ᱞᱟᱹᱵᱤᱫᱚᱜᱼᱟ ᱢᱚᱡᱽ ᱜᱮ, ᱚᱱᱟ ᱥᱚᱵᱽᱡᱤ ᱛᱮᱧ ᱛᱚᱯᱟ ᱠᱮᱫᱟ᱾ ᱟᱨ ᱟᱫᱚᱧ ᱫᱟᱠᱟᱧ ᱵᱩᱡᱷᱟᱹᱣᱟ᱾ ᱠᱷᱩᱵ ᱨᱮᱸᱜᱮᱡ ᱠᱟᱱᱟ᱾ ᱛᱮᱦᱮᱧ ᱜᱮ ᱚᱱᱠᱟ ᱫᱚ ᱨᱮᱸᱜᱮᱡ ᱤᱧᱟ, ᱵᱟᱝ ᱨᱮᱸᱜᱮᱡ ᱵᱟᱲᱟᱭᱟ᱾ ᱡᱤᱞ ᱩᱛᱩ ᱦᱤᱞᱳᱜ ᱵᱚᱨᱚᱝ ᱚᱱᱠᱟ ᱵᱟᱝ ᱨᱮᱸᱜᱮᱡ ᱤᱧᱟ᱾ ᱚᱠᱟ ᱦᱤᱞᱳᱜ ᱡᱤᱞᱤᱧ ᱩᱛᱩᱭᱟ ᱥᱮ ᱦᱟᱹᱠᱩᱧ ᱩᱛᱩ ᱠᱚᱣᱟ, ᱮᱱ ᱦᱤᱞᱳᱜ ᱵᱚᱨᱚᱝ ᱚᱱᱠᱟ ᱵᱟᱝ ᱨᱮᱸᱜᱮᱡ ᱤᱧᱟ᱾ ᱛᱮᱦᱮᱧ ᱫᱚ ᱯᱟᱛᱟ ᱱᱟᱦᱤ, ᱢᱚᱛᱞᱚᱵ ᱠᱷᱟᱨᱥᱟᱝᱟ ᱫᱟᱠᱟ ᱨᱮᱸᱜᱮᱡ ᱤᱧᱟ ᱜᱟᱛᱮ ᱠᱚ᱾ ᱟᱹᱰᱤ ᱪᱮᱦᱨᱟ ᱧᱮᱞᱚᱜ ᱠᱟᱱᱟ᱾ ᱟᱫᱚ ᱛᱷᱚᱲᱟ ᱜᱟᱱ ᱫᱟᱜ ᱤᱧ ᱫᱩᱞᱟ᱾ ᱚᱱᱟ ᱞᱚᱞᱚ ᱫᱟᱜ ᱜᱤᱧ ᱫᱩᱞᱟ᱾ ᱫᱟᱜ ᱤᱧ ᱞᱚᱞᱚ ᱠᱟᱜᱼᱟ, ᱩᱥᱟᱹᱨᱟ ᱦᱮᱰᱮᱡ ᱜᱚᱫᱚᱜᱼᱟ ᱤᱱᱟᱹ ᱠᱷᱟᱡ᱾ ᱱᱚᱣᱟ ᱦᱮᱰᱮᱡᱚᱜᱼᱟ ᱢᱤᱫ ᱜᱷᱟᱹᱲᱤᱡ, ᱟᱹᱰᱤ ᱢᱚᱡᱽ ᱦᱮᱰᱮᱡ ᱞᱮᱴᱚᱜᱼᱟ᱾ ᱟᱫᱚᱧ ᱯᱷᱮᱰᱟ ᱟᱨ ᱡᱚᱢᱟᱞᱤᱧ ᱵᱟᱹᱵᱩ ᱛᱟᱹᱞᱤᱧ ᱫᱟᱠᱟ᱾ ᱛᱤᱱᱟᱹᱜ ᱪᱮᱦᱨᱟ ᱧᱮᱞᱚᱜ ᱠᱟᱱᱟ᱾ ᱫᱟᱜ ᱫᱩᱞ ᱛᱚᱨᱟ ᱫᱚ ᱱᱟᱦᱟᱜ ᱢᱚᱡᱽ ᱫᱚ ᱵᱟᱝ ᱧᱮᱞᱚᱜ ᱠᱟᱱᱟ᱾ ᱱᱤᱭᱟᱹ ᱫᱚ ᱦᱮᱰᱮᱡ ᱢᱤᱫ ᱥᱚᱢᱟᱱᱚᱜᱼᱟ ᱱᱟᱦᱟᱜ ᱵᱟᱝ, ᱩᱱ ᱥᱚᱢᱚᱭ ᱫᱚ ᱪᱮᱦᱨᱟ ᱱᱟᱦᱟᱜ ᱧᱮᱞᱚᱜᱼᱟ᱾ ᱡᱟᱹᱥᱛᱤ ᱧᱚᱜ ᱤᱧ ᱦᱮᱰᱮᱡ ᱦᱚᱪᱚᱭᱟ, ᱤᱧ ᱫᱚ ᱯᱩᱨᱟᱹ ᱦᱮᱰᱮᱡ ᱞᱮᱴᱚ ᱦᱚᱪᱚᱭᱟᱹᱧ᱾ ᱪᱚᱞᱚ ᱛᱚᱵᱮ, ᱟᱸᱪ ᱤᱧ ᱛᱷᱤᱨ ᱟᱠᱟᱫᱟ, ᱵᱷᱟᱹᱜᱤ ᱛᱮ ᱦᱮᱰᱮᱡ ᱜᱚᱫᱚᱜᱼᱟ᱾ ᱪᱚᱞᱚ ᱛᱚᱵᱮ ᱜᱟᱛᱮ ᱠᱚ, ᱦᱮᱰᱮᱡ ᱵᱟᱲᱟ ᱜᱚᱫᱚᱜᱼᱟ᱾ ᱦᱩᱭᱱᱟ ᱜᱟᱛᱮ ᱠᱚ, ᱦᱩᱭᱱᱟ᱾ ᱨᱮᱸᱜᱮᱡ ᱠᱟᱜ ᱞᱤᱧᱟ, ᱨᱮᱸᱜᱮᱡ ᱢᱟ᱾ ᱛᱚ ᱜᱟᱛᱮ ᱠᱚ, ᱚᱞᱢᱳᱥᱴ ᱦᱩᱭᱱᱟ ᱩᱛᱩ ᱱᱚᱜᱼᱚᱭ᱾ ᱱᱤᱛᱚᱜ ᱫᱚ ᱫᱟᱠᱟ ᱡᱚᱢ ᱦᱩᱭᱩᱜᱼᱟ᱾ ᱪᱮᱦᱨᱟ ᱜᱮ ᱧᱮᱞᱚᱜ ᱠᱟᱱᱟ ᱵᱟᱝ? ᱪᱮᱦᱨᱟ ᱜᱮ ᱧᱮᱞᱚᱜ ᱠᱟᱱᱟ᱾ गरम गरम सब्जी बना के देंगे ना तो बाबू को बहुत गुस्सा आता है। बोलते हैं, "काहे तुम गरम गरम बना के देती है हमको?" ऐसे बोलते हैं। ऐसे नहीं बोलना बेटा। ᱜᱚᱨᱚᱢ ᱜᱚᱨᱚᱢ ᱫᱟᱠᱟ ᱞᱩ ᱠᱟᱜ ᱞᱟᱹᱜᱤᱫ, ᱛᱚᱵᱮ ᱠᱷᱟᱡ ᱫᱚ ᱱᱚᱣᱟ ᱫᱟᱠᱟ ᱤᱭᱟᱹ ᱦᱮᱡ ᱫᱮᱠᱷᱟ᱾ ᱛᱚ ᱜᱟᱛᱮ ᱠᱚ, ᱫᱟᱠᱟ ᱠᱟᱡᱟᱠ ᱨᱮᱸᱜᱮᱡ ᱠᱟᱫᱤᱧ ᱛᱟᱦᱮᱱᱟ᱾ ᱟᱫᱚ ᱱᱤᱛᱚᱜ ᱫᱚ ᱜᱚᱨᱢᱟ ᱜᱚᱨᱚᱢ ᱫᱟᱠᱟ ᱞᱤᱧ ᱞᱩ ᱟᱹᱜᱩ ᱠᱮᱫᱟ ᱟᱨ ᱞᱤᱧ ᱡᱚᱢ ᱮᱫᱟ᱾ ᱪᱚᱞᱚ ᱛᱚᱵᱮ ᱫᱟᱠᱟ ᱞᱤᱧ ᱡᱚᱢ ᱠᱟᱜ ᱞᱮᱜᱮ ᱜᱟᱛᱮ ᱠᱚ᱾ ᱟᱨ ᱵᱤᱴᱤ ᱫᱚ ᱟᱹᱣᱨᱤ ᱵᱮᱨᱮᱫᱼᱟ, ᱵᱤᱴᱤ ᱵᱟᱭ ᱵᱮᱨᱮᱫ ᱠᱟᱱ ᱛᱮ ᱟᱠᱵᱟᱠ ᱡᱚᱢ कितना लॉलो लॉलो टाइम बनाती है, बताओ तो। अच्छा लगेगा, अच्छा लगेगा। तुम तो मारेंगे ना। ᱞᱚᱞᱚ ᱞᱚᱞᱚ ᱫᱚ ᱵᱟᱭ ᱠᱩᱥᱤᱭᱟᱜᱼᱟ, ᱵᱚᱞᱮ ᱞᱚᱞᱚ ᱵᱟᱭ ᱡᱚᱢ ᱫᱟᱲᱮᱭᱟᱜᱼᱟ ᱛᱚ, ᱞᱚᱞᱚᱭᱟ ᱚᱱᱟᱛᱮ᱾ ᱪᱚᱞᱚ ᱛᱚᱵᱮ ᱜᱟᱛᱮ ᱠᱚ, ᱩᱥᱟᱹᱨᱟ ᱫᱟᱠᱟ ᱞᱤᱧ ᱡᱚᱢ ᱜᱚᱫ ᱠᱟᱜ ᱞᱮᱜᱮ, ᱵᱟᱠᱷᱟᱡ ᱵᱤᱴᱤ ᱵᱮᱨᱮᱫᱼᱟ ᱱᱟᱦᱟᱜ, ᱢᱚᱡᱽ ᱛᱮ ᱵᱟᱹᱧ ᱡᱚᱢ ᱫᱟᱲᱮᱭᱟᱜᱼᱟ᱾ ᱠᱷᱟᱹᱞᱤ ᱩᱱᱤ ᱫᱚᱭ ᱦᱤᱨᱤᱡᱟᱭ, ᱪᱷᱤᱴᱭᱟᱹᱣᱟᱭ, ᱡᱚᱢ ᱫᱚᱭ ᱡᱚᱢ ᱜᱮᱭᱟ, ᱪᱷᱤᱴᱭᱟᱹᱣᱟᱭ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱪᱮᱫ ᱞᱮᱠᱟ ᱵᱮᱱᱟᱣ ᱠᱟᱱᱟ ᱩᱛᱩ, ᱴᱮᱥᱴᱤ ᱠᱟᱜ ᱞᱟᱹᱜᱤᱫ ᱥᱮ᱾ हम भी आमेन ताले मम्मी। ᱟᱹᱰᱤ ᱢᱚᱡᱽ ᱵᱮᱱᱟᱣ ᱠᱟᱱᱟ᱾ ᱴᱷᱤᱠ ᱜᱮᱭᱟ ᱛᱚᱵᱮ ᱜᱟᱛᱮ ᱠᱚ, ᱵᱞᱚᱜᱥ ᱱᱚᱰᱮ ᱜᱮ ᱢᱩᱪᱟᱹᱫ ᱠᱟᱱᱟ᱾ ᱤᱧ ᱟᱥᱟᱧ ᱫᱟ ᱯᱮ ᱠᱩᱥᱤᱭᱟᱜᱼᱟ ᱛᱚᱵᱮ, ᱛᱚ ᱠᱩᱥᱤᱭᱟᱜ ᱠᱷᱟᱡ ᱯᱮ ᱞᱟᱭᱤᱠ, ᱠᱚᱢᱮᱱᱴ, ᱥᱮᱭᱟᱨ ᱯᱮ, ᱟᱨ ᱪᱮᱱᱮᱞ ᱨᱮ ᱡᱟᱦᱟᱸᱭ ᱜᱮ ᱱᱟᱣᱟ ᱯᱮ ᱵᱷᱤᱡᱤᱴ ᱮᱫ ᱠᱷᱟᱡ ᱛᱚ ᱵᱟᱯᱮ ᱥᱟᱵᱥᱠᱨᱟᱭᱤᱵ ᱠᱟᱜ ᱫᱟᱭᱟ ᱠᱟᱛᱮ ᱥᱟᱵᱥᱠᱨᱟᱭᱤᱵ ᱠᱟᱜ ᱯᱮ, ᱟᱨ ᱦᱤᱡᱩᱜ ᱠᱟᱱ ᱵᱞᱚᱜᱥ ᱨᱮᱵᱚᱱ ᱧᱟᱯᱟᱢᱟ᱾ ᱛᱤᱦᱤᱧ ᱫᱚ ᱤᱱᱠᱟᱹ ᱜᱮ ᱵᱞᱚᱜ ᱛᱟᱦᱮᱸᱭᱮᱱᱟ, ᱟᱨ ᱴᱷᱤᱠ ᱜᱮᱭᱟ ᱛᱚᱵᱮ ᱜᱟᱛᱮ ᱠᱚ, ᱵᱟᱭ ᱵᱟᱭ, ᱟᱨ ᱮᱰᱵᱷᱟᱱᱥ ᱨᱮ ᱜᱩᱰ ᱱᱟᱭᱤᱴ᱾